ᱱᱚᱜᱼᱚ ᱱᱟ ᱥᱳ ᱪᱟᱹᱞᱩ ᱠᱟᱱᱟ ᱟᱨ ᱱᱚᱜᱼᱚ ᱱᱟ ᱧᱮᱧᱮᱞ ᱦᱮᱡ ᱟᱠᱟᱱᱟᱞᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱤᱸᱜᱟᱹᱲ᱾ ᱥᱤᱸᱜᱟᱹᱲ᱾ ᱦᱳᱭ, ᱱᱤᱛᱚᱜ ᱫᱚ ᱥᱤᱸᱜᱟᱹᱲ᱾ ᱟᱨ ᱛᱮᱦᱮᱧ ᱱᱟᱣᱟ ᱢᱤᱫᱴᱟᱝ ᱵᱞᱚᱜ ᱟᱹᱜᱩ ᱠᱟᱛᱮ ᱥᱮᱴᱮᱨ ᱠᱟᱱᱟᱞᱤᱧ ᱟᱯᱮ ᱠᱚᱣᱟᱜ ᱥᱟᱢᱟᱝ ᱛᱮ᱾ ᱟᱨ ᱛᱮᱦᱮᱧᱟᱜ ᱵᱞᱚᱜ ᱫᱚ ᱟᱹᱰᱤ ᱥᱯᱮᱥᱟᱞ ᱜᱮᱭᱟ ᱟᱹᱞᱤᱧ ᱵᱟᱱᱟ ᱦᱚᱲ ᱞᱟᱹᱜᱤᱫ ᱟᱨ ᱟᱯᱮ ᱡᱷᱚᱛᱚ ᱦᱚᱲ ᱞᱟᱹᱜᱤᱫ᱾ ᱞᱚᱱᱰᱚᱱ ᱨᱮ ᱢᱟ ᱦᱤᱡᱩᱜ ᱠᱟᱱ ᱛᱟᱦᱮᱱᱟᱞᱤᱧ, ᱮᱠᱪᱩᱭᱮᱞᱤ ᱢᱩᱵᱷᱤ ᱧᱮᱞ ᱪᱟᱞᱟᱣ ᱞᱮᱱᱟᱞᱤᱧ, ᱠᱷᱟᱧᱪᱟᱨ ᱢᱤᱨᱩ ᱧᱩᱨ ᱟᱠᱟᱫ ᱠᱚ ᱜᱟᱱᱫᱷᱤ ᱥᱢᱨᱩᱛᱤ ᱵᱷᱚᱵᱚᱱ ᱨᱮ᱾ ᱛᱚ ᱠᱤᱱᱛᱩ ᱪᱮᱫ ᱞᱟᱹᱭ ᱜᱮᱭᱟ ᱠᱚ, ᱦᱩᱯᱴᱮ ᱜᱮ ᱫᱟᱜ ᱥᱟᱵ ᱠᱮᱫ ᱞᱤᱧᱟ᱾ ᱥᱳ ᱢᱮᱱᱟᱜᱼᱟ 6ᱴᱟ ᱨᱮ ᱟᱨ ᱱᱤᱛᱚᱜ ᱵᱟᱡᱟᱜ ᱠᱟᱱᱟ 5:30ᱴᱟ ᱨᱮ᱾ ᱮᱛᱚ ᱡᱳᱨ ᱫᱟᱜ ᱠᱮᱜᱼᱟᱭ ᱡᱮ ᱟᱹᱞᱤᱧ ᱫᱚ ᱯᱩᱨᱟᱹ ᱢᱟᱱᱮ ᱨᱟᱥᱛᱟ ᱨᱮᱜᱮ ᱢᱟᱱᱮ ᱛᱤᱸᱜᱩᱭᱮᱱᱟᱞᱤᱧ ᱵᱟᱱᱟ ᱦᱚᱲ ᱛᱮ᱾ ᱦᱮᱸ᱾ ᱛᱤᱱᱟᱹᱜ ᱵᱟᱡᱟᱣᱮᱱᱟ? 40 ᱦᱩᱭᱱᱟ ᱛᱚ, ᱟᱨ 20 ᱢᱤᱱᱤᱴ ᱢᱮᱱᱟᱜᱼᱟ, ᱥᱳ ᱫᱚ ᱧᱟᱢᱟᱞᱤᱧ᱾ ᱟᱫᱚ ᱦᱳᱭ᱾ ᱯᱷᱟର୍ᱥᱴ ᱠᱷᱚᱱᱟᱜ ᱦᱩᱭᱩᱜᱼᱟ ᱥᱮ ᱵᱟᱝᱟ ᱚᱱᱟᱜᱮ᱾ ᱚᱱᱟᱜᱮ ᱟᱹᱰᱤ ᱟᱥᱟ ᱛᱮ ᱪᱟᱞᱟᱜ ᱠᱟᱱᱟᱞᱤᱧ᱾ ᱪᱟᱵᱟᱭᱮᱱᱟ, ᱪᱟᱵᱟᱭᱮᱱᱟ᱾ ᱫᱟᱜ ᱪᱟᱵᱟᱭᱮᱱᱟ? ᱪᱟᱵᱟ ᱠᱟᱱᱟ, ᱱᱮ, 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 ᱱᱮ᱾ ᱫᱟᱜ ᱫᱚ ᱦᱟᱹᱥᱩᱨ ᱟᱠᱟᱜᱼᱟ, ᱚᱱᱟ ᱠᱷᱟᱹᱛᱤᱨ ᱛᱮ ᱩᱰᱩᱠ ᱮᱱᱟᱞᱤᱧ᱾ ᱵᱷᱟᱹᱵᱤ ᱞᱮᱫ ᱞᱤᱧ ᱦᱟᱸᱰᱮ ᱥᱮᱴᱮᱨ ᱠᱟᱛᱮ ᱜᱮ ᱠᱚᱨᱟᱭᱟᱞᱤᱧ, ᱠᱤᱱᱛᱩ ᱵᱟᱝ ᱦᱩᱭ ᱞᱮᱱᱟ᱾ ᱪᱚᱞᱚ ᱞᱚᱜᱚᱱ᱾ ᱱᱚᱜᱼᱚᱭ ᱱᱚᱜᱼᱚ ᱱᱟ ᱥᱳ ᱪᱟᱹᱞᱩ ᱠᱟᱱᱟ ᱟᱨ ᱱᱚᱜᱼᱚ ᱱᱟ ᱧᱮᱧᱮᱞ ᱦᱮᱡ ᱟᱠᱟᱱᱟᱞᱮ᱾ ᱚᱠᱟᱨᱮ? ᱮᱭ ᱥᱳ᱾ ᱦᱚᱸ, ᱫᱮᱠᱷᱤ, ᱧᱮᱞ ᱞᱮᱜᱮ ᱞᱮ᱾ ᱟᱨ ᱪᱮᱫ ᱢᱟ, ᱚᱫᱟ ᱚᱫᱟ ᱛᱮ ᱦᱮᱡ ᱟᱠᱟᱱᱟᱞᱤᱧ᱾ ᱟᱨ ᱱᱩᱭ ᱦᱚᱸ ᱱᱚᱜᱼᱚ ᱱᱟ ᱨᱟᱹᱥᱠᱟᱹ ᱛᱮ ᱦᱮᱡ ᱟᱠᱟᱱᱟ, ᱛᱟᱨ ᱪᱮᱫ ᱨᱟᱹᱥᱠᱟᱹ ᱛᱮ ᱵᱩᱡᱷᱟᱹᱣ ᱠᱟᱭ᱾ ᱛᱚ, ᱧᱮᱞ ᱦᱮᱡ ᱯᱚᱨᱮ ᱯᱷᱤᱰᱵᱮᱠ ᱱᱟ ᱮᱢᱟ ᱯᱮᱭᱟᱞᱮ᱾ ᱴᱤᱠᱤᱴ ᱦᱩᱭᱩᱜᱼᱟ, ᱴᱤᱠᱤᱴ ᱟᱹᱣᱨᱤ ᱜᱮᱛᱟᱞᱤᱧ᱾ ᱵᱟᱭ ᱦᱤᱡᱩᱜᱼᱟ, ᱵᱟᱭ ᱟᱢ ᱴᱷᱮᱱ ᱫᱚ ᱵᱟᱠᱚ ᱦᱤᱡᱩᱜᱼᱟ ᱠᱚ᱾ ᱫᱮ ᱱᱚᱣᱟ᱾ ᱦᱤᱡᱩᱜ᱾ ᱢᱳᱵᱟᱭᱤᱞ, ᱱᱩᱭ ᱢᱳᱵᱟᱭᱤᱞ ᱦᱚᱸ ᱵᱟᱭ ᱦᱤᱡᱩᱜᱼᱟ᱾ ᱚᱱᱟ ᱵᱷᱤᱛᱤᱨ ᱨᱮᱱᱟᱜ ᱫᱮᱠᱷᱟᱣ ᱵᱤᱱ, ᱚᱸᱰᱮ ᱠᱚ ᱫᱮᱠᱷᱟᱣ ᱵᱤᱱ᱾ ᱟᱪᱪᱷᱟ, ᱥᱤᱴ ᱫᱮᱠᱷᱟᱣ ᱵᱤᱱ᱾ ᱟᱨᱮ, ᱟᱹᱰᱤ ᱪᱚᱨᱚᱠ ᱥᱚ ᱠᱟᱜᱼᱟ ᱠᱚ᱾ ᱪᱚᱞᱚ, ᱪᱚᱞᱚ, ᱵᱚᱞᱚ ᱞᱮᱜᱮ ᱞᱟᱝ᱾ ᱦᱮᱸ? ᱥᱟᱢᱟᱝ ᱥᱮᱱ ᱫᱩᱲᱩᱵ ᱟᱞᱟᱝ ᱥᱮ? ᱭᱟ, ᱦᱳᱭ, ᱥᱟᱢᱟᱝ ᱥᱮᱱ ᱨᱮᱜᱮ᱾ ᱦᱟᱯᱮ ᱱᱟ, ᱚᱸᱰᱮ ᱫᱮᱠᱷᱟᱣ ᱠᱚ ᱢᱮ, ᱴᱤᱠᱤᱴ ᱫᱮᱠᱷᱟᱣ ᱠᱚ ᱢᱮ᱾ ᱚᱸᱰᱮ ᱫᱮᱠᱷᱟᱣ ᱠᱚ ᱢᱮ, ᱫᱮᱠᱷᱟᱣ ᱠᱚ ᱢᱮ᱾ ᱟᱨᱟᱢ ᱥᱮ, ᱟᱨᱟᱢ ᱥᱮ, ᱧᱩᱨᱩᱜ ᱟᱢ ᱵᱟᱠᱷᱟᱱ᱾ ᱟᱪᱪᱷᱟ, ᱴᱷᱤᱠ᱾ Thank you. ᱪᱚᱞᱚ᱾ Thank you. ᱟᱨ ᱟᱞᱚᱯᱮ ᱞᱟᱹᱭᱟ, ᱛᱮᱦᱮᱧ ᱫᱚ ᱮᱛᱚ ᱫᱟᱜᱮ, ᱮᱛᱚ ᱫᱟᱜᱮ, ᱪᱮᱫ ᱞᱟᱹᱭᱟ ᱯᱮᱭᱤᱧ᱾ ᱟᱨ ᱧᱮᱞ ᱞᱮᱭᱟ ᱯᱮ, ᱪᱟᱞᱟᱜ ᱴᱟᱭᱤᱢ ᱨᱮ ᱫᱟᱜ ᱫᱟᱜ ᱛᱮᱜᱮ ᱪᱟᱞᱟᱣ ᱠᱟᱱᱟᱞᱤᱧ, ᱟᱨ ᱦᱤᱡᱩᱜ ᱴᱟᱭᱤᱢ ᱦᱚᱸ ᱧᱮᱞ ᱯᱮ, ᱯᱩᱨᱟᱹ ᱞᱚᱦᱚᱫ ᱪᱟᱵᱟᱭᱱᱟᱞᱤᱧ, ᱯᱩᱨᱟᱹ ᱫᱟᱜ ᱫᱟᱜ ᱛᱮᱜᱮ ᱨᱩᱣᱟᱹᱲ ᱠᱟᱱᱟᱞᱤᱧ᱾ ᱟᱨ ᱱᱤᱛᱚᱜ ᱫᱚ ᱵᱟᱡᱟᱜ ᱠᱟᱱᱟ ᱛᱤᱱᱟᱹᱜ ᱜᱟᱱ, 9ᱴᱟ ᱯᱟᱨᱚᱢᱮᱱᱟ᱾ ᱟᱨ ᱢᱩᱵᱷᱤ ᱪᱮᱫ ᱞᱟᱹᱭᱟ ᱯᱮᱭᱤᱧ, ᱢᱩᱵᱷᱤ ᱟᱹᱰᱤ ᱵᱮᱥ ᱜᱮ ᱦᱩᱭ ᱞᱮᱱᱟ᱾ ᱟᱨ ᱯᱷᱟᱨᱥᱴ ᱴᱟᱭᱤᱢ ᱧᱮᱞ ᱠᱤᱧ ᱥᱟᱱᱛᱟᱲ ᱢᱩᱵᱷᱤ ᱱᱚᱝᱠᱟ ᱦᱚᱞ ᱨᱮ ᱫᱩᱲᱩᱵ ᱠᱟᱛᱮ, ᱛᱚ ᱵᱮᱥ ᱵᱩᱡᱷᱟᱹᱣ ᱠᱤᱧ ᱡᱮ ᱪᱚᱞᱚ ᱟᱵᱚᱣᱟᱜ ᱥᱟᱱᱛᱟᱲ ᱯᱷᱤᱞᱢ ᱦᱚᱸ ᱱᱚᱝᱠᱟ ᱦᱚᱞ ᱨᱮ ᱦᱤᱡᱩᱜ ᱠᱟᱱᱟ᱾ ᱛᱚ ᱵᱮᱥ ᱜᱮ ᱵᱩᱡᱷᱟᱹᱣ ᱠᱮᱜᱼᱟ ᱞᱤᱧ᱾ ᱟᱨ ᱱᱤᱛᱚᱜ 9ᱴᱟ ᱯᱟᱨᱚᱢᱮᱱᱟ, ᱛᱚ ᱦᱮᱡ ᱠᱟᱛᱮ ᱪᱚᱸᱫᱟ ᱯᱚᱥᱤᱵᱚᱞ ᱵᱟᱝ ᱛᱟᱦᱮᱸ ᱞᱮᱱᱟ᱾ ᱟᱨ ᱤᱧ ᱛᱤᱠᱤᱱ ᱵᱮᱲᱟ ᱨᱮ ᱡᱟᱹᱥᱛᱤ, ᱢᱟᱱᱮ ᱰᱮᱞᱤ ᱛᱤᱠᱤᱱ ᱨᱮ ᱡᱟᱹᱥᱛᱤ ᱜᱮ ᱪᱚᱸᱫᱟ ᱜᱤᱧ, ᱛᱮᱦᱮᱧ ᱫᱚ ᱡᱟᱹᱥᱛᱤ ᱦᱚᱸ ᱵᱟᱝ ᱪᱚᱸᱫᱟ ᱠᱤᱧ, ᱛᱮᱦᱮᱧ ᱫᱚ ᱛᱤᱠᱤᱱᱟᱜ ᱛᱤᱠᱤᱱ ᱨᱮᱜᱮ ᱪᱟᱵᱟ ᱠᱟᱱᱟ᱾ ᱛᱚ ᱫᱚᱠᱟᱱ ᱠᱷᱚᱱ ᱱᱚᱣᱟ ᱯᱟᱨᱥᱮᱞ ᱠᱤᱨᱤᱧ ᱟᱹᱜᱩ ᱠᱤᱧ, ᱵᱟᱨᱭᱟ ᱯᱟᱨᱥᱮᱞ᱾ ᱢᱟᱱᱮ ᱠᱤ ᱵᱟᱨ ᱯᱮ ᱫᱤᱱ ᱜᱟᱱ ᱦᱩᱭᱩᱜ ᱠᱟᱱᱟ ᱠᱷᱟᱹᱞᱤ ᱵᱟᱦᱟᱨ ᱨᱮᱱᱟᱜ ᱜᱮ ᱯᱟᱨᱥᱮᱞ ᱜᱮ ᱡᱚᱢᱮᱜᱼᱟ ᱞᱤᱧ, ᱪᱮᱫ ᱞᱟᱹᱭᱟ ᱯᱮ᱾ ᱛᱚ ᱛᱮᱦᱮᱧ ᱜᱮ ᱵᱷᱟᱹᱵᱤ ᱠᱤᱧ ᱛᱮᱦᱮᱧ ᱜᱮ ᱞᱟᱥᱴ, ᱟᱨ ᱵᱟᱭᱨᱮ ᱠᱷᱚᱱ ᱢᱟᱱᱮ ᱵᱟᱝ ᱟᱹᱜᱩᱭᱤᱧ, ᱚᱱᱟ ᱨᱮᱱᱟᱜ ᱜᱮ ᱡᱟᱹᱥᱛᱤ ᱪᱮᱥᱴᱟᱭᱤᱧ᱾ ᱟᱨ ᱛᱮᱦᱮᱧ ᱫᱚ ᱟᱹᱜᱩ ᱠᱟᱹᱧ ᱫᱟᱠᱟ, ᱢᱟᱱᱮ ᱱᱚᱨᱢᱟᱞ ᱵᱷᱮᱡᱽ ᱢᱤᱞ ᱜᱮ ᱟᱹᱜᱩ ᱠᱟᱹᱧ᱾ ᱟᱨ ᱥᱳᱱᱟ ᱫᱚ ᱪᱟᱞᱟᱣ ᱠᱟᱱᱟᱭ ᱞᱟᱛᱟᱨ ᱨᱮ, ᱚᱱᱟ ᱜᱮᱴ ᱨᱮ ᱪᱟᱹᱵᱤ ᱢᱟᱨᱟᱣ ᱦᱚᱴᱚ ᱪᱟᱞᱟᱣ ᱠᱟᱱᱟᱭ᱾ ᱩᱱᱤ ᱦᱮᱡ ᱞᱮᱠᱷᱟᱱ ᱵᱟᱱᱟ ᱦᱚᱲ ᱛᱮᱜᱮ ᱯᱷᱨᱮᱥᱚᱜ ᱟᱹᱞᱤᱧ ᱱᱟ, ᱯᱷᱨᱮᱥ ᱠᱟᱛᱮ ᱛᱟᱨᱯᱚᱨᱮ ᱰᱤᱱᱟᱨ ᱠᱟᱛᱮ ᱡᱟᱹᱯᱤᱫᱟᱞᱤᱧ ᱱᱟᱦᱟᱜ᱾ ᱛᱚ ᱱᱤᱭᱟᱹ ᱪᱮᱫ ᱞᱟᱹᱭᱟᱹᱧ, ᱠᱟᱹᱴᱤᱡ ᱪᱩᱞᱩᱝ ᱛᱟᱺᱜᱤ ᱞᱮᱜᱤᱧ, ᱥᱳᱱᱟ ᱦᱮᱡ ᱞᱮᱜᱮ, ᱩᱱᱤᱭᱟᱜ ᱢᱚᱪᱟ ᱠᱷᱚᱱ ᱟᱸᱡᱚᱢ ᱞᱮᱜᱮ ᱵᱚᱱ ᱪᱮᱫᱠᱟ ᱵᱩᱡᱷᱟᱹᱣ ᱠᱮᱜᱼᱟᱭ, ᱛᱟᱨᱯᱚᱨᱮ ᱤᱧ ᱱᱚᱣᱟ ᱵᱞᱚᱜ ᱴᱟ ᱢᱩᱪᱟᱹᱫ ᱤᱧ᱾ ᱛᱚ ᱥᱳᱱᱟ ᱥᱮᱴᱮᱨ ᱮᱱᱟᱭ, ᱱᱤᱛᱚᱜ ᱥᱳᱱᱟ ᱜᱮ ᱞᱟᱹᱭᱟᱭ ᱪᱮᱫᱠᱟ ᱵᱩᱡᱷᱟᱹᱣ ᱠᱮᱜᱼᱟᱭ, ᱞᱟᱹᱭ ᱯᱮ᱾ ᱥᱠᱨᱤᱯᱴ ᱟᱹᱰᱤ ᱪᱚᱨᱚᱠ ᱜᱮ ᱛᱟᱦᱮᱸ ᱞᱮᱱᱟ, ᱥᱴᱳᱨᱤ ᱯᱩᱨᱟᱹ ᱟᱹᱰᱤ ᱪᱚᱨᱚᱠ, ᱡᱮᱛᱤᱠᱤ ᱠᱮᱨᱮᱠᱴᱟᱨ ᱛᱟᱦᱮᱸ ᱞᱮᱱᱟ ᱠᱚ, ᱢᱟᱱᱮ ᱡᱮᱛᱤᱠᱤ ᱨᱳᱞ ᱯᱞᱮ ᱞᱮᱜᱼᱟ ᱠᱚ, ᱟᱹᱰᱤ ᱱᱟᱯᱟᱭ ᱜᱮ ᱠᱚᱨᱟᱣ ᱠᱟᱜᱼᱟ ᱠᱚ, ᱡᱮ ᱡᱟᱨ ᱯᱩᱨᱟᱹ ᱵᱮᱥᱴ ᱜᱮ ᱮᱢ ᱠᱟᱜᱼᱟ ᱠᱚ᱾ ᱟᱨ ᱵᱮᱥ ᱜᱮ ᱢᱮᱥᱮᱡᱽ ᱠᱚ ᱛᱟᱦᱮᱸ ᱞᱮᱱᱟ, ᱠᱤᱪᱷᱤ ᱵᱞᱟᱭᱤᱱᱰ ᱵᱤᱞᱤᱯᱷ ᱦᱚᱸ ᱛᱟᱦᱮᱸ ᱞᱮᱱᱟ, ᱡᱮᱴᱟ ᱠᱤ ᱵᱞᱟᱭᱤᱱᱰ ᱯᱷᱮᱛᱷ ᱨᱮ ᱪᱟᱞᱟᱜ ᱠᱟᱱ ᱛᱟᱦᱮᱸ ᱚᱱᱟ ᱠᱚ ᱥᱚᱢᱟᱡᱽ ᱞᱟᱹᱜᱤᱫ ᱯᱩᱨᱟᱹ ᱥᱩᱫᱷᱟᱨ ᱪᱮᱫ ᱠᱟᱛᱮ ᱟᱹᱜᱩᱭᱟᱵᱚᱱ, ᱚᱱᱟ ᱦᱚᱸ ᱫᱮᱠᱷᱟ ᱟᱠᱟᱫ ᱠᱚ᱾ ᱟᱨ ᱪᱮᱫ ᱠᱚ ᱪᱮᱫ ᱠᱚ ᱵᱟᱵᱚᱱ ᱵᱟᱰᱟᱭᱟ ᱱᱚᱣᱟ ᱱᱟᱣᱟ ᱡᱮᱱᱟᱨᱮᱥᱚᱱ, ᱚᱱᱟ ᱠᱚᱦᱚᱸ ᱫᱮᱠᱷᱟ ᱟᱠᱟᱫ ᱠᱚ᱾ ᱯᱩᱨᱟᱹ ᱴᱷᱤᱠ ᱜᱮ ᱛᱟᱦᱮᱸ ᱞᱮᱱᱟ᱾ ᱢᱤᱫᱴᱟᱝ ᱠᱷᱟᱹᱞᱤ ᱭᱟ ᱛᱚ ᱱᱚᱣᱟ ᱱᱚᱰᱮᱱᱟᱜ, ᱟᱞᱮᱭᱟᱜ ᱱᱚᱰᱮ ᱵᱟᱞᱮᱥᱚᱨ ᱨᱮᱱᱟᱜ ᱜᱮ ᱯᱨᱚᱵᱞᱮᱢ ᱛᱟᱦᱮᱸ ᱞᱮᱱᱟ ᱥᱮ ᱪᱮᱫ, ᱟᱹᱞᱤᱧ ᱵᱟᱹᱞᱤᱧ ᱵᱟᱲᱟᱭ ᱞᱮᱫᱼᱟ ᱞᱤᱧ, ᱠᱤᱱᱛᱩ ᱥᱟᱣᱩᱱᱰ ᱟᱹᱰᱤ, ᱢᱟᱱᱮ ᱡᱮ ᱵᱮᱠᱜᱨᱟᱣᱩᱱᱰ ᱢᱤᱭᱩᱡᱤᱠ ᱠᱟᱹᱴᱤᱡ ᱪᱩᱞᱩᱝ ᱥᱟᱣᱩᱱᱰ ᱡᱟᱹᱥᱛᱤᱜ ᱠᱟᱱᱛᱮ ᱟᱠᱚᱣᱟᱜ ᱨᱚᱲ ᱴᱷᱤᱠ ᱥᱮ ᱵᱟᱝ ᱟᱸᱡᱚᱢᱚᱜ ᱠᱟᱱ ᱛᱟᱦᱮᱸᱱᱟ᱾ ᱛᱚ ᱟᱹᱰᱤ, ᱢᱟᱱᱮ ᱟᱹᱰᱤ ᱠᱚᱴᱷᱤᱱ ᱦᱩᱭᱩᱜ ᱠᱟᱱ ᱛᱟᱦᱮᱱᱟ ᱟᱞᱮ ᱵᱩᱡᱷᱟᱹᱣ ᱞᱟᱹᱜᱤᱫ ᱡᱮ ᱩᱱᱠᱩ ᱪᱮᱫ ᱠᱚ ᱞᱟᱹᱭᱮᱫᱼᱟ ᱠᱚ᱾ ᱦᱳᱭ, ᱦᱳᱭ᱾ ᱛᱚ ᱯᱷᱟᱥᱴ ᱦᱟᱯ ᱫᱚ ᱠᱟᱹᱴᱤᱡ ᱪᱩᱞᱩᱝ ᱯᱨᱚᱵᱞᱮᱢ ᱯᱷᱮᱥ ᱞᱮᱱᱟᱞᱮ, ᱟᱨ ᱥᱮᱠᱮᱱᱰ ᱦᱟᱯ ᱫᱚ ᱠᱟᱹᱴᱤᱡ ᱪᱩᱞᱩᱝ ᱡᱟᱦᱳᱠ ᱢᱮᱱᱮᱡᱽ ᱮᱱ ᱜᱮᱭᱟ, ᱠᱟᱹᱴᱤᱡ ᱠᱟᱹᱴᱤᱡ ᱡᱟ ᱦᱚᱸ ᱟᱸᱡᱚᱢᱮᱱ ᱜᱮᱭᱟ᱾ ᱦᱳᱭ, ᱤᱱᱟᱹᱝ ᱵᱮᱠᱜᱨᱟᱣᱩᱱᱰ ᱢᱤᱭᱩᱡᱤᱠ ᱵᱟᱝ ᱛᱟᱦᱮᱸ ᱞᱮᱱᱟ ᱵᱳᱫᱷᱚᱭ᱾ ᱛᱟᱣ ᱦᱚᱸ ᱢᱩᱵᱷᱤ ᱫᱚ ᱵᱟᱠᱷᱟᱱ ᱴᱷᱤᱠ ᱴᱷᱟᱠ ᱜᱮ ᱛᱟᱦᱮᱸ ᱞᱮᱱᱟ ᱯᱩᱨᱟᱹ᱾ ᱥᱟᱱᱛᱟᱲ ᱢᱩᱵᱷᱤ ᱥᱟᱱᱛᱟᱲ ᱦᱤᱥᱟᱹᱵ ᱛᱮ ᱱᱤᱦᱟᱹᱛᱤ ᱮᱠᱫᱚᱢ ᱯᱷᱟᱴᱟᱯᱷᱟᱴᱤ᱾ ᱢᱟᱱᱮ ᱱᱚᱝᱠᱟ ᱢᱩᱵᱷᱤ ᱯᱷᱟᱨᱥᱴ ᱴᱟᱭᱤᱢ ᱟᱹᱞᱤᱧ ᱢᱟᱱᱮ ᱦᱚᱞ ᱨᱮ ᱪᱟᱞᱟᱣ ᱠᱟᱛᱮ ᱧᱮᱞ ᱠᱮᱜᱼᱟ ᱞᱤᱧ᱾ ᱛᱚ ᱟᱹᱰᱤ ᱵᱮᱥ ᱜᱮ ᱵᱩᱡᱷᱟᱹᱣ ᱠᱮᱜᱼᱟ ᱞᱤᱧ, ᱠᱷᱟᱹᱞᱤ ᱦᱳᱭ ᱚᱱᱟ ᱢᱤᱫᱴᱟᱝ ᱜᱮ ᱠᱟᱹᱴᱤᱡ ᱯᱨᱚᱵᱞᱮᱢ ᱞᱮᱠᱟ ᱵᱩᱡᱷᱟᱹᱣ ᱠᱮᱜᱼᱟ ᱞᱤᱧ᱾ ᱚᱱᱟ ᱫᱚ ᱵᱟᱹᱞᱤᱧ ᱵᱟᱰᱟᱭᱟ ᱞᱤᱧ ᱱᱚᱰᱮᱱᱟᱜ ᱯᱨᱚᱵᱞᱮᱢ ᱥᱮ ᱚᱱᱟ ᱵᱮᱱᱟᱣ ᱨᱮᱱᱟᱜ ᱴᱟᱭᱤᱢ ᱨᱮᱜᱮ ᱮᱰᱤᱴᱤᱝ ᱯᱨᱚᱵᱞᱮᱢ, ᱚᱱᱟ ᱢᱤᱫᱴᱟᱝ ᱜᱮ ᱛᱟᱦᱮᱸ ᱞᱮᱱᱟ᱾ ᱵᱟᱠᱷᱟᱱ ᱱᱚᱣᱟ ᱯᱨᱚᱵᱞᱮᱢ ᱴᱩᱠᱩ ᱡᱩᱫᱤ ᱵᱟᱝ ᱛᱟᱦᱮᱸ ᱠᱚᱜᱼᱟ ᱥᱮ, ᱢᱟᱱᱮ ᱯᱩᱨᱟᱹ ᱟᱹᱰᱤ ᱪᱚᱨᱚᱠ ᱜᱮ ᱛᱟᱦᱮᱸ ᱞᱮᱱᱟ᱾ ᱯᱩᱨᱟᱹ ᱟᱹᱰᱤ ᱪᱚᱨᱚᱠ, ᱯᱩᱨᱟᱹ ᱟᱨ ᱟᱹᱰᱤ ᱥᱮᱨᱢᱟ ᱯᱚᱨᱮ ᱢᱤᱫᱴᱤᱡ ᱢᱩᱵᱷᱤ ᱚᱰᱚᱠ ᱮᱱᱟ, ᱛᱚ ᱟᱹᱞᱤᱧ ᱦᱚᱸ ᱵᱷᱟᱹᱵᱤ ᱠᱮᱜᱼᱟ ᱞᱤᱧ ᱪᱚᱞᱚ ᱪᱟᱞᱟᱣ ᱞᱮᱜᱮ ᱵᱚᱱ, ᱟᱨ ᱟᱵᱚ ᱠᱚᱜᱮ ᱥᱟᱯᱳᱨᱴ ᱦᱩᱭᱩᱜ ᱛᱟᱵᱚᱱᱟ᱾ ᱟᱵᱚᱣᱟᱜ ᱥᱟᱱᱛᱟᱲ ᱢᱩᱵᱷᱤ ᱟᱵᱚ ᱜᱮ ᱡᱩᱫᱤ ᱵᱟᱵᱚᱱ ᱧᱮᱞᱟ, ᱛᱟᱦᱞᱮ ᱫᱤᱠᱩ ᱢᱟ ᱵᱟᱠᱚ ᱦᱮᱡ ᱠᱟᱛᱮ ᱵᱟᱠᱚ ᱧᱮᱞᱟ ᱠᱚ ᱥᱮ᱾ ᱛᱟᱦᱞᱮ ᱩᱱᱠᱩ ᱦᱚᱸ ᱵᱟᱲᱟᱭ ᱫᱟᱲᱮᱭᱟᱜᱼᱟ ᱠᱚ ᱡᱮ ᱦᱳᱭ, ᱠᱟᱹᱴᱤᱡ ᱪᱩᱞᱩᱝ ᱟᱞᱮ ᱚᱠᱟᱨᱮ ᱤᱢᱯᱨᱩᱵᱷᱢᱮᱱᱴ ᱠᱚᱨᱟᱣ ᱫᱟᱲᱮᱭᱟᱜᱼᱟ ᱵᱚᱱ, ᱟᱨ ᱚᱠᱟᱨᱮ ᱵᱮᱥ ᱦᱩᱭᱩᱜᱼᱟ ᱵᱟᱝ ᱦᱩᱭᱩᱜᱼᱟ, ᱩᱱᱠᱩ ᱦᱚᱸ ᱵᱟᱲᱟᱭ ᱫᱟᱲᱮᱭᱟᱜᱼᱟ ᱠᱚ᱾ ᱟᱵᱚ ᱪᱮᱫ ᱱᱚᱜᱼᱚᱭ ᱤᱧ ᱧᱮᱞ ᱠᱮᱜ ᱤᱧ ᱞᱮᱠᱟ ᱞᱟᱹᱭ ᱠᱮᱜ ᱤᱧ ᱡᱮ ᱚᱠᱟᱨᱮ ᱵᱮᱥ ᱛᱟᱦᱮᱸ ᱞᱮᱱᱟ, ᱚᱠᱟᱨᱮ ᱠᱷᱟᱨᱟᱯ ᱛᱟᱦᱮᱸ ᱞᱮᱱᱟ᱾ ᱚᱱᱟ ᱟᱯᱮ ᱦᱚᱸ ᱪᱟᱞᱟᱜ ᱠᱟᱱᱟ ᱯᱮ, ᱡᱩᱫᱤ ᱵᱮᱥ ᱞᱮᱠᱟ ᱧᱮᱞ ᱛᱟᱵᱚᱱ ᱯᱮ᱾ ᱚᱠᱟᱨᱮ ᱡᱩᱫᱤ ᱟᱯᱮ ᱢᱟᱱᱮ ᱥᱩᱨ ᱨᱮ ᱡᱩᱫᱤ ᱦᱚᱞ ᱨᱮ ᱧᱩᱨᱩᱜ ᱠᱟᱱᱟ, ᱱᱤᱛ ᱫᱷᱟᱹᱵᱤᱡ ᱢᱟ ᱳᱭᱮᱥᱴ ᱵᱮᱝᱜᱚᱞ, ᱡᱷᱟᱲᱠᱷᱚᱸᱰ ᱠᱚᱨᱮ ᱟᱹᱣᱨᱤ ᱧᱩᱨᱩᱜᱼᱟ᱾ ᱱᱤᱛᱚᱜ ᱠᱷᱟᱹᱞᱤ ᱩᱲᱤᱥᱥᱟ ᱨᱮᱜᱮ ᱪᱟᱹᱞᱩ ᱟᱠᱟᱱᱟ᱾ ᱛᱚ ᱟᱥᱟᱭᱟᱹᱧ ᱧᱮᱞ ᱯᱮ ᱱᱟᱦᱟᱜ᱾ ᱟᱨ ᱦᱳᱭ, ᱚᱠᱚᱭ ᱵᱟᱦᱨᱮ ᱢᱮᱱᱟᱜ ᱯᱮᱭᱟ, ᱢᱟᱱᱮ ᱳᱭᱮᱥᱴ ᱵᱮᱝᱜᱚᱞ ᱥᱮᱱ ᱠᱤ ᱡᱷᱟᱲᱠᱷᱚᱸᱰ, ᱵᱤᱦᱟᱨ, ᱱᱚᱣᱟ ᱠᱚᱨᱮ ᱡᱩᱫᱤ ᱪᱟᱞᱟᱜ ᱠᱟᱱᱟ ᱱᱚᱣᱟ ᱢᱩᱵᱷᱤ, ᱛᱚ ᱱᱤᱦᱟᱹᱛ ᱧᱮᱞ ᱛᱟᱵᱚᱱ ᱯᱮ, ᱟᱹᱰᱤ ᱵᱮᱥ ᱜᱮ ᱦᱩᱭ ᱠᱟᱱᱟ᱾ ᱛᱚ ᱪᱚᱞᱚ, ᱛᱮᱦᱮᱧ ᱟᱨ ᱡᱟᱹᱥᱛᱤ ᱵᱟᱝ ᱵᱤᱞᱚᱢᱟᱹᱧ, ᱟᱨ ᱛᱮᱦᱮᱧ ᱢᱟ ᱰᱤᱱᱟᱨ ᱟᱹᱜᱩ ᱦᱩᱭ ᱠᱟᱹᱧ, ᱱᱚᱣᱟ ᱜᱮ ᱡᱚᱢᱟᱞᱤᱧ ᱟᱨ ᱡᱟᱹᱯᱤᱫᱟᱞᱤᱧ᱾ ᱟᱨ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱮᱫᱟᱞᱤᱧ᱾ ᱟᱨ ᱱᱚᱣᱟ ᱫᱚ ᱦᱩᱰᱤᱧ ᱥᱟ ᱢᱤᱫᱴᱟᱝ ᱵᱞᱚᱜ ᱛᱟᱦᱮᱸ ᱞᱮᱱᱟ, ᱚᱱᱠᱟ ᱰᱮᱞᱤ ᱯᱩᱨᱟᱹ ᱥᱮᱛᱟᱜ ᱠᱷᱚᱱᱟᱜ ᱵᱞᱚᱜ ᱵᱟᱝ ᱛᱟᱦᱮᱸ ᱞᱮᱱᱟ᱾ ᱛᱚ ᱪᱚᱞᱚ, ᱱᱚᱣᱟ ᱵᱷᱤᱰᱤᱭᱳ ᱡᱩᱫᱤ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱮᱠᱫᱚᱢ ᱟᱞᱚᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱫᱩᱞᱟᱹᱲ, ᱚᱱᱟ ᱫᱚ ᱱᱤᱦᱟᱹᱛᱤ ᱫᱚᱨᱠᱟᱨ, ᱚᱱᱟ ᱫᱚ ᱥᱚᱫᱟ ᱵᱮᱲᱟ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱵᱟᱭ ᱵᱟᱭ, ᱫᱮᱠᱷᱟᱜ ᱟᱵᱚᱱ ᱟᱵᱟᱨ ᱯᱚᱨᱮᱨ ᱵᱷᱤᱰᱤᱭᱳ ᱛᱮ᱾